ᱫᱟᱱᱟ, ᱪᱮᱫ ᱞᱮᱠᱟ ᱟᱹᱣᱲᱤ ᱜᱮᱯᱮ ᱮᱱᱮᱡ ᱠᱟᱱᱟ? ᱡᱟᱸᱜᱟ ᱠᱚᱯᱮ ᱠᱚᱞᱥᱟ ᱡᱚᱥᱮᱧ ᱠᱟᱱ ᱫᱚ᱾ ᱟᱹᱞᱤᱧ ᱫᱚ ᱵᱟᱝ, ᱩᱱᱤ ᱢᱩᱱᱰᱨᱤ ᱠᱚᱞᱥᱟ ᱡᱚᱥᱮᱫ ᱢᱮᱭᱟ᱾ ᱪᱮᱫ ᱯᱮ ᱢᱮᱱᱫᱟ? ᱤᱧ ᱵᱚᱞᱮᱧ ᱠᱚᱞᱥᱟ ᱡᱚᱥ ᱠᱟᱱᱟ? ᱟᱠᱚ ᱢᱚᱡᱽ ᱛᱮ ᱮᱱᱮᱡ ᱵᱟᱠᱚ ᱵᱟᱰᱟᱭ ᱠᱷᱟᱱ ᱵᱟᱨ ᱵᱟᱨ ᱠᱚ ᱞᱮᱵᱮᱫ ᱡᱚᱥᱚᱜ ᱠᱟᱱᱟ ᱟᱠᱚ ᱛᱮ, ᱤᱧ ᱨᱮᱭᱟᱜ ᱛᱮᱠᱚ ᱫᱚᱥᱮᱧ ᱠᱟᱱᱟ᱾ ᱦᱮᱸ, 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 ᱢᱟ ᱢᱚᱡᱽ ᱛᱮᱵᱚᱱ ᱮᱱᱮᱡ ᱱᱤᱛᱚᱜ ᱫᱚ, ᱚᱠᱚᱭ ᱦᱚᱸ ᱵᱟᱵᱚᱱ ᱞᱮᱵᱮᱫ ᱡᱚᱥᱚᱜᱼᱟ᱾ ᱦᱟᱭ ᱨᱮ, ᱱᱩᱭ ᱢᱩᱱᱰᱨᱤ ᱢᱟ ᱟᱭᱟᱜ ᱵᱚᱦᱚᱜ ᱛᱮ ᱩᱱᱟᱹᱜ ᱢᱩᱨᱠᱷᱟᱹ ᱛᱮᱜᱮ ᱡᱚᱥ ᱠᱤᱫᱤᱧ᱾ ᱟᱫᱚ ᱵᱟᱹᱧ ᱛᱷᱟᱯᱟᱭᱟ᱾ ᱪᱤᱠᱟᱹᱜ ᱠᱟᱱᱟ ᱵᱮᱱ ᱵᱚᱞᱮ ᱟᱵᱮᱱ ᱫᱚ? ᱵᱟᱨ ᱵᱟᱨ ᱠᱷᱟᱹᱞᱤ ᱠᱤᱱ ᱞᱮᱵᱮᱫᱚᱜ ᱠᱟᱱᱟ, ᱦᱟᱱᱮ ᱫᱚᱠᱤᱱ ᱛᱟᱹᱠᱤᱡᱚᱜ ᱠᱟᱱᱟ᱾ ᱳ, ᱟᱯᱮ ᱫᱚ ᱱᱚᱰᱮ ᱮᱱᱮᱡᱚᱜ ᱠᱟᱱᱟ ᱯᱮ? ᱤᱧ ᱦᱚᱸ ᱢᱤᱫ ᱜᱷᱟᱹᱲᱤᱧ ᱮᱱᱮᱡ ᱠᱚᱜᱼᱟ᱾ ᱮᱱᱮᱡ ᱦᱚᱪᱚᱧᱟ ᱯᱮ ᱥᱮ ᱵᱟᱝ? ᱮᱱᱮᱡ ᱵᱟᱠᱷᱟᱡ ᱫᱚ᱾ ᱢᱟ ᱥᱟᱵᱚᱜ ᱢᱮ ᱟᱢ ᱦᱚᱸ ᱢᱤᱫ ᱟᱲᱮ ᱨᱮ᱾ ᱛᱷᱤᱨ ᱠᱚᱜ ᱢᱮᱥᱮ᱾ ᱪᱮᱫ ᱠᱚ ᱵᱟᱝ ᱟᱸᱡᱚᱢᱚᱜ ᱠᱟᱱᱟ? ᱪᱮᱫ ᱠᱚᱯᱮ ᱠᱷᱟᱭᱟ ᱵᱟᱭᱟᱜ ᱠᱟᱱᱟ? ᱤᱧ ᱫᱚ ᱮᱱᱮᱡ ᱯᱮ ᱥᱟᱵᱮᱧᱟ ᱥᱮ ᱵᱟᱝ? ᱦᱮᱸ, ᱦᱮᱸ, ᱥᱟᱵᱚᱜ ᱢᱮ ᱢᱟ᱾ ᱩᱱᱤ ᱵᱟᱹᱵᱩ ᱥᱟᱭᱤᱰ ᱨᱮ ᱥᱟᱵᱚᱜ ᱢᱮ ᱟᱢ ᱫᱚ᱾ ᱤᱧ ᱫᱚ ᱟᱲᱮ ᱨᱮᱫᱚ ᱵᱟᱹᱧ ᱮᱱᱮᱡᱼᱟ᱾ ᱤᱧ ᱛᱟᱞᱟ ᱨᱮᱧ ᱥᱟᱵᱚᱜᱼᱟ ᱟᱨᱤᱧ ᱮᱱᱮᱡᱚᱜᱼᱟ᱾ ᱟᱸᱡᱚᱢ ᱠᱮᱫᱟ ᱯᱮ? ᱩᱱᱤ ᱦᱚᱲ ᱪᱮᱫ ᱮ ᱢᱮᱛᱟ? ᱛᱟᱞᱟ ᱨᱮ ᱵᱚᱞᱮ ᱮᱱᱮᱡᱚᱜᱼᱟᱭ ᱥᱟᱵᱚᱜ᱾ ᱦᱮᱸ, ᱟᱸᱡᱚᱢ ᱠᱤᱫᱟᱹᱧ᱾ ᱱᱩᱭ ᱦᱚᱲ ᱛᱟᱞᱟ ᱨᱮ ᱥᱟᱵᱚᱜ ᱮᱱᱮᱡᱚᱜ ᱪᱮᱫᱟᱜ ᱮ ᱢᱮᱱᱫᱟ? ᱮᱱᱛᱮ ᱫᱚ ᱮᱱᱮᱡᱚᱜ ᱨᱮᱭᱟᱜ ᱢᱚᱛᱞᱚᱵ ᱫᱚ ᱵᱟᱹᱱᱩᱜ ᱛᱟᱭᱟ᱾ ᱮᱱᱛᱮ ᱱᱩᱭ ᱫᱚ ᱵᱷᱟᱹᱜᱤ ᱢᱚᱱᱮᱭᱟᱱ ᱦᱚᱲ ᱫᱚᱭ ᱵᱟᱝ ᱠᱟᱱᱟ᱾ ᱪᱮᱫ ᱠᱚᱵᱮᱱ ᱨᱚᱲ ᱵᱟᱲᱟᱭᱮᱫᱟ ᱭᱟ? ᱮᱱᱮᱡᱚᱜ ᱫᱚᱵᱮᱱ ᱥᱟᱵ ᱦᱚᱪᱚᱧᱟ ᱥᱮ ᱵᱟᱝ? ᱦᱮᱸ ᱠᱷᱟᱡ ᱦᱮᱸ ᱵᱮᱱ, ᱟᱨ ᱵᱟᱵᱮᱱ ᱦᱮᱸ ᱠᱷᱟᱡ ᱫᱟᱞ ᱵᱤᱱᱟᱹᱧ ᱦᱟᱸᱜ ᱟᱹᱰᱤ ᱵᱟᱹᱲᱤᱡ᱾ ᱟᱸᱡᱚᱢ ᱠᱮᱫᱟᱢ ᱱᱩᱭ ᱦᱚᱲ ᱪᱮᱫ ᱮ ᱢᱮᱱᱫᱟ? ᱟᱹᱞᱤᱧ ᱵᱚᱞᱮ ᱫᱟᱞ ᱞᱤᱧᱟᱹ᱾ ᱢᱟ ᱟᱢ ᱜᱮ ᱨᱚᱲ ᱛᱟᱵᱚᱱ ᱢᱮ, ᱱᱩᱭ ᱦᱚᱲ ᱫᱚᱵᱚᱱ ᱮᱱᱮᱡ ᱦᱚᱪᱚᱣᱟᱭᱟ ᱥᱮ ᱵᱟᱝ? ᱤᱧ ᱢᱟ ᱵᱚᱛᱚᱨ ᱜᱤᱧ ᱟᱹᱭᱠᱟᱹᱣᱮᱫ ᱠᱟᱱ᱾ ᱤᱧ ᱦᱚᱸᱪᱚ ᱵᱚᱛᱚᱨ ᱜᱤᱧ ᱟᱹᱭᱠᱟᱹᱣᱮᱫ ᱠᱟᱱ᱾ ᱟᱹᱰᱤ ᱵᱚᱛᱚᱨᱤᱧ ᱟᱹᱭᱠᱟᱹᱣᱮᱫ ᱠᱟᱱ᱾ ᱫᱮᱞᱟ ᱵᱚᱱ ᱫᱟᱹᱲᱟ ᱱᱚᱰᱮ ᱠᱷᱚᱱ᱾ ᱦᱟᱹᱴ ᱵᱚᱠᱟ, ᱩᱱᱟᱹᱜ ᱱᱟᱥᱮᱭᱟᱜ ᱛᱮ ᱵᱟᱠᱚ ᱵᱚᱛᱚᱨᱚᱜᱼᱟ᱾ ᱟᱢ ᱪᱩᱭᱛᱟ ᱜᱤᱫᱽᱨᱟᱹ, ᱵᱟᱢ ᱵᱚᱛᱚᱨᱚᱜ ᱠᱟᱱᱟ? ᱱᱤᱛ ᱞᱟᱝ ᱵᱚᱛᱚᱨ ᱦᱚᱪᱚ ᱢᱮᱭᱟ ᱦᱟᱸᱜ᱾ ᱵᱚᱦᱚᱜ ᱫᱚᱭ ᱯᱟᱲᱟᱜ ᱠᱮᱫ ᱛᱤᱧᱟᱹ ᱦᱟᱸᱜ᱾ ᱩᱱᱟᱹᱜ ᱨᱟᱸᱜᱟᱣ ᱮ ᱫᱟᱞ ᱠᱤᱫᱤᱧᱟ, ᱩᱱᱟᱹᱜ ᱠᱟᱡᱟᱠ ᱦᱟᱹᱥᱩᱭᱤᱫᱤᱧ ᱠᱟᱱᱟ ᱤᱧ ᱫᱚ ᱵᱚᱦᱚᱜ᱾ ᱳᱭ, ᱛᱟᱢᱟᱥᱟᱭ ᱫᱟᱢ? ᱱᱚᱰᱮ ᱦᱮᱡ ᱠᱟᱛᱮᱢ ᱫᱟᱫᱟᱜᱤᱨᱤᱭᱮᱫᱟ? ᱟᱸᱡᱚᱢ ᱠᱮᱫᱟᱢ ᱪᱮᱫ ᱠᱚ ᱢᱮᱛᱟᱜ ᱢᱮᱭᱟ? ᱱᱚᱰᱮ ᱫᱚ ᱟᱢᱟᱜ ᱫᱟᱫᱟᱜᱤᱨᱤ ᱵᱟᱝ ᱪᱟᱞᱟᱜᱼᱟ᱾ ᱢᱮᱛᱟᱢ ᱠᱟᱹᱱᱟᱹᱧ, ᱱᱚᱰᱮ ᱠᱷᱚᱱ ᱫᱚ ᱚᱪᱚᱜ ᱪᱟᱞᱟᱜ ᱢᱮ, ᱟᱨ ᱵᱟᱠᱷᱟᱱ ᱴᱷᱤᱠ ᱵᱟᱝ ᱦᱩᱭᱩᱜᱼᱟ᱾ ᱟᱪᱪᱷᱟ, ᱪᱮᱫ ᱴᱷᱤᱠ ᱵᱟᱝ ᱦᱩᱭᱩᱜᱼᱟ? ᱢᱟ ᱱᱤᱛᱚᱜ ᱞᱟᱹᱭ ᱢᱮᱥᱮ᱾ ᱳᱭ, ᱢᱮᱛᱟᱢ ᱠᱟᱹᱱᱟᱹᱧ, ᱱᱩᱭ ᱜᱤᱫᱽᱨᱟᱹ ᱱᱤᱛᱮᱢ ᱟᱲᱟᱜᱮᱭᱟ, ᱟᱨ ᱵᱟᱝᱠᱷᱟᱱ ᱴᱷᱤᱠ ᱵᱟᱝ ᱦᱩᱭᱩᱜᱼᱟ᱾ ᱱᱚᱜᱼᱚᱭ, ᱟᱲᱟᱜ ᱠᱮᱫᱮᱭᱟᱹᱧ᱾ ᱴᱷᱤᱠ ᱱᱟ ᱛᱚ? ᱢᱮᱛᱟᱢ ᱠᱟᱹᱱᱟᱹᱧ, ᱱᱚᱰᱮ ᱫᱚ ᱟᱢᱟᱜ ᱫᱟᱫᱟᱜᱤᱨᱤ ᱵᱟᱝ ᱪᱟᱞᱟᱜᱼᱟ᱾ ᱮᱱᱦᱚᱸᱢ ᱫᱟᱫᱟᱜᱤᱨᱤᱭᱮᱫ ᱠᱟᱱ ᱜᱮᱭᱟ᱾ ᱵᱩᱡᱷᱟᱹᱣ ᱫᱟ ᱵᱚᱞᱮ ᱠᱟᱛᱷᱟ ᱫᱚ᱾